ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱳᱰᱤᱥᱟ ᱯᱚᱱᱚᱛ ᱰᱷᱮᱝᱠᱟᱱᱟᱞ ᱦᱚᱱᱚᱛ ᱨᱮ ᱢᱮᱱᱟᱜ ᱠᱟᱢᱟᱠᱷᱟ ᱵᱚᱱᱚᱛ, ᱠᱚᱱᱚᱠᱰᱟᱦᱟᱨ ᱵᱚᱱᱚᱛ, ᱯᱚᱨᱚᱡᱚᱜᱽ ᱵᱚᱱᱚᱛ, ᱵᱷᱩᱵᱚᱱ ᱵᱚᱱᱚᱛ ᱨᱤᱱ ᱟᱹᱫᱤᱵᱟᱹᱥᱤ ᱠᱚ ᱫᱟᱨᱟᱭ ᱠᱟᱱ ᱤᱞᱮᱠᱥᱚᱱ ᱨᱮ ᱞᱟᱹᱲᱦᱟᱹᱭ ᱨᱮᱭᱟᱜ ᱫᱟᱣ ᱦᱟᱛᱟᱣ ᱞᱟᱹᱜᱤᱫ ᱛᱟᱦᱮᱸ ᱠᱟᱱ ᱮᱥᱴᱤ ᱯᱚᱫ ᱫᱚ ᱮᱴᱟᱜ ᱜᱟᱬᱟ ᱠᱚ ᱦᱟᱛᱟᱣ ᱠᱮᱫᱼᱟ᱾ ᱱᱚᱣᱟ ᱵᱤᱨᱩᱫᱷ ᱛᱮ ᱪᱟᱞᱟᱣᱮᱱ ᱢᱟᱹᱦᱤᱛ 3 ᱡᱟᱱᱩᱣᱟᱨᱤ ᱦᱤᱞᱚᱜ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱞ, ᱢᱤᱲᱤᱛ ᱟᱹᱫᱤᱵᱟᱹᱥᱤ ᱥᱚᱝᱜᱷᱚ, ᱟᱹᱫᱤᱵᱟᱹᱥᱤ ᱢᱩᱠᱛᱤ ᱜᱚᱱᱴᱷᱚᱱ, ᱟᱹᱫᱤᱵᱟᱹᱥᱤ ᱪᱮᱛᱱᱟ ᱜᱚᱱᱴᱷᱚᱱ ᱤᱫᱤ ᱠᱟᱛᱮ ᱢᱤᱪᱷᱤᱞ ᱠᱚ ᱥᱟᱯᱲᱟᱣ ᱞᱮᱫᱼᱟ ᱟᱨ ᱮᱥᱴᱤ ᱯᱚᱫ ᱟᱹᱜᱩ ᱨᱩᱣᱟᱹᱲ ᱞᱟᱹᱜᱤᱫ ᱛᱮ ᱦᱚᱱᱚᱛ ᱟᱹᱢᱟᱹᱞᱤᱭᱟᱹ ᱥᱟᱵ ᱠᱚᱞᱮᱠᱴᱚᱨ ᱴᱷᱮᱱ ᱢᱤᱫ ᱫᱟᱹᱵᱤ ᱥᱟᱠᱟᱢ ᱠᱚ ᱮᱢ ᱪᱟᱞ ᱟᱫᱮᱭᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ଅନ୍ୟାୟ ଶାସନ ଚଳିବ ନାହିଁ। ଅନ୍ୟାୟ ଶାସନ ଚଳିବ ନାହିଁ। ଯଦି ଚଳିବ, ନିଆଁ ଜଳିବ। ଯଦି ଚଳିବ, ନିଆଁ ଜଳିବ। ସରକାର, ତମେ ଆମ ଦାବି ମାନି ନିଅ। ମାନି ନିଅ, ମାନି ନିଅ। ସରକାର, ତମେ ଆମ ଦାବି ମାନି ନିଅ। ମାନି ନିଅ, ମାନି ନିଅ। ଆଦିବାସୀ ଏକତା ଜିନ୍ଦାବାଦ। ଜିନ୍ଦାବାଦ, ଜିନ୍ଦାବାଦ। ଆଦିବାସୀ ଏକତା ଜିନ୍ଦାବାଦ। ଜିନ୍ଦାବାଦ, ଜିନ୍ଦାବାଦ। ଗରିବ ଏକତା ଜିନ୍ଦାବାଦ। ଜିନ୍ଦାବାଦ, ଜିନ୍ଦାବାଦ। ଗରିବ ଏକତା ଜିନ୍ଦାବାଦ। ଜିନ୍ଦାବାଦ, ଜିନ୍ଦାବାଦ। ଗରିବ ଏକତା ଜିନ୍ଦାବାଦ। ଜିନ୍ଦାବାଦ, ଜିନ୍ଦାବାଦ। ଶୋଷିତ ଏକତା ଜିନ୍ଦାବାଦ। ଜିନ୍ଦାବାଦ, ଜିନ୍ଦାବାଦ। ସରକାର, ତୁମେ ଆମ ଦାବି ମାନି ନିଅ। ମାନି ନିଅ, ମାନି ନିଅ। ସରକାର, ତୁମେ ଆମ ଦାବି ମାନି ନିଅ। ମାନି ନିଅ, ମାନି ନିଅ। ସରକାର, ତୁମେ ଆଦିବାସୀଙ୍କ ପ୍ରତି ଶୋଷଣ ନୀତି ବନ୍ଦ କର। ବନ୍ଦ କର, ବନ୍ଦ କର। ସରକାର, ତୁମେ ଆଦିବାସୀଙ୍କ ପ୍ରତି ଶୋଷଣ ନୀତି ବନ୍ଦ କର। ବନ୍ଦ କର, ବନ୍ଦ କର। ସରକାର, ତୁମେ ଷଡ଼ଯନ୍ତ୍ର ବନ୍ଦ କର। ବନ୍ଦ କର, ବନ୍ଦ କର। ᱟᱹᱰᱤᱜᱟᱱ ᱥᱟᱱᱛᱟᱲ ᱠᱚ ᱡᱟᱣᱨᱟ ᱠᱟᱛᱮ ᱪᱮᱫ ᱦᱩᱭᱩᱜ ᱠᱟᱱᱟ, ᱚᱱᱟ ᱠᱟᱹᱴᱤᱡ, ᱚᱱᱟ ᱤᱫᱤ ᱠᱟᱛᱮ ᱠᱟᱹᱴᱤᱡ ᱞᱟᱹᱭ ᱧᱚᱜᱟ ᱢᱮ᱾ ᱛᱮᱦᱮᱧ ᱰᱷᱮᱝᱠᱟᱱᱟᱞ ᱡᱟᱠᱟᱛ ᱨᱮᱱ ᱥᱟᱱᱟᱢ ᱟᱹᱫᱤᱵᱟᱹᱥᱤ, ᱡᱟᱦᱟᱸ ᱪᱮ ᱡᱩᱣᱟᱹᱱ ᱥᱟᱱᱛᱟᱲ ᱞᱟᱲᱠᱟ ᱦᱚ ᱢᱩᱸᱰᱟᱹ ᱢᱟᱦᱞᱮ ᱡᱟᱦᱟᱸ ᱛᱤᱱᱟᱹᱜ ᱢᱮᱱᱟᱜ ᱠᱚᱣᱟ ᱥᱚᱵᱚᱨ ᱠᱚ, ᱟᱨ ᱱᱩᱠᱩ ᱠᱚ ᱢᱤᱫ ᱠᱟᱛᱮ ᱛᱮᱦᱮᱧ ᱢᱤᱫᱴᱟᱝ ᱨᱮᱞᱤ ᱜᱚᱱᱫᱷᱟᱨᱱᱟ ᱱᱚᱣᱟ ᱩᱯᱚ ᱡᱮᱞᱟᱯᱟᱞ ᱠᱟᱢᱟᱠᱠᱷᱟ ᱱᱚᱜᱚᱨ, ᱰᱷᱮᱝᱠᱟᱱᱟᱞ ᱨᱮ ᱢᱤᱫᱴᱟᱝ ᱥᱟᱯᱲᱟᱣ ᱞᱮᱱᱟ᱾ ᱟᱭᱢᱟ ᱟᱹᱫᱤᱵᱟᱹᱥᱤ ᱠᱚ ᱦᱮᱡ ᱟᱠᱚ, ᱠᱚᱲᱟ ᱠᱩᱲᱤ ᱡᱚᱛᱚ ᱠᱚ ᱦᱮᱡ ᱟᱠᱚ᱾ ᱟᱨ ᱱᱚᱰᱮ ᱱᱚᱣᱟ ᱜᱮ ᱛᱟᱦᱮᱸ ᱠᱟᱱᱟ ᱢᱤᱫᱴᱟᱝ, ᱡᱮ ᱢᱟᱨᱟᱝ ᱟᱹᱨᱡᱤ ᱫᱚ ᱱᱚᱣᱟ ᱛᱟᱦᱮᱸ ᱠᱟᱱᱟ, ᱟᱹᱰᱤ ᱫᱩᱠ ᱨᱮᱱᱟᱜ ᱠᱟᱛᱷᱟ᱾ ᱡᱮ ᱟᱹᱫᱤᱵᱟᱹᱥᱤ ᱪᱮᱛᱟᱱ ᱨᱮ ᱤᱞᱮᱠᱥᱚᱱ ᱟᱭᱳᱜᱽ ᱡᱟᱦᱟᱸᱭ ᱩᱲᱤᱥᱥᱟ ᱪᱮ ᱱᱚᱣᱟ ᱰᱷᱮᱝᱠᱟᱱᱟᱞ ᱡᱮᱞᱟ ᱤᱞᱮᱠᱥᱚᱱ ᱟᱭᱳᱜᱽ, ᱱᱩᱠᱤᱱ ᱟᱹᱫᱤᱵᱟᱹᱥᱤ ᱪᱮᱛᱟᱱ ᱨᱮ ᱥᱚᱢᱯᱩᱨᱱᱚ ᱢᱟᱛᱨᱟ ᱨᱮ ᱡᱟᱦᱟᱸ ᱛᱤᱱᱟᱹᱜ ᱵᱞᱚᱠ ᱨᱮ, ᱢᱟᱱᱮ 25/10/2021 ᱡᱟᱦᱟᱸ ᱵᱤᱜᱽᱜᱚᱯᱛᱤ ᱡᱟᱹᱨᱤ ᱞᱮᱫ ᱛᱟᱦᱮᱱᱟᱭ ᱤᱞᱮᱠᱥᱚᱱ ᱟᱭᱳᱜᱽ, ᱚᱱᱟ ᱟᱭᱳᱜᱽ ᱤᱭᱟᱹᱨᱮ ᱢᱟᱱᱮ 50%, ᱢᱟᱱᱮ 50% ᱡᱟᱦᱟᱸ ᱯᱚᱫᱚᱵᱤ ᱛᱟᱦᱮᱸ ᱠᱟᱱᱟ, ᱥᱚᱨᱯᱚᱧᱪ ᱥᱚᱢᱤᱛᱤ ᱦᱚᱸ ᱟᱨ ᱡᱮᱞᱟ ᱯᱚᱨᱤᱥᱚᱫ ᱨᱮ ᱡᱟᱦᱟᱸ ᱯᱚᱫᱚᱵᱤ ᱛᱟᱦᱮᱸ ᱠᱟᱱᱟ, ᱚᱱᱟ ᱪᱮᱫ ᱪᱤᱠᱟᱹᱭᱮᱱᱟ? ᱠᱤᱪᱷᱩ ᱫᱤᱱ ᱵᱟᱫ ᱱᱚᱣᱟ ᱦᱟᱭᱠᱳᱨᱴ ᱨᱮ ᱟᱯᱤᱞ ᱮᱱ ᱯᱚᱨᱮ ᱱᱚᱣᱟ ᱚᱱᱟ ᱨᱚᱫ ᱮᱱᱟ, ᱱᱚᱣᱟ ᱳᱵᱤᱥᱤ ᱠᱚᱣᱟᱜ ᱠᱳᱴᱟ ᱤᱫᱤ ᱠᱟᱛᱮ᱾ ᱤᱱᱟᱹ ᱵᱟᱫ ᱦᱩᱭᱩᱜ ᱠᱟᱱᱟ, ᱟᱹᱫᱤᱵᱟᱹᱥᱤ ᱠᱚ ᱪᱮᱛᱟᱱ ᱨᱮ ᱱᱚᱝᱠᱟᱱ ᱢᱤᱫᱴᱟᱝ ᱰᱤᱠᱞᱟᱨᱮᱥᱚᱱ ᱮᱢ ᱠᱮᱜᱼᱟ ᱡᱮ 25/12/2000, ᱥᱚᱨᱤ, 27/12/2021 ᱨᱮ᱾ ᱛᱚ ᱤᱱᱟᱹ ᱦᱤᱞᱳᱜᱟᱜ ᱵᱤᱜᱽᱜᱚᱯᱛᱤ ᱨᱮ ᱱᱚᱝᱠᱟ ᱧᱮᱞ ᱮᱱᱟ ᱡᱮ ᱱᱚᱝᱠᱟ ᱪᱷᱟᱨᱟᱣ ᱯᱟᱥᱱᱟᱣ ᱮᱱᱟ ᱡᱮ ᱤᱱᱟᱹ ᱦᱤᱞᱳᱜ ᱫᱚ ᱥᱚᱢᱯᱩᱨᱱᱚ ᱢᱟᱛᱨᱟ ᱨᱮ ᱩᱲᱤᱥᱥᱟ ᱨᱮᱱ ᱦᱚᱸ 23ᱴᱤ ᱡᱮᱞᱟ ᱨᱮ ᱥᱚᱢᱯᱩᱨᱱᱚ ᱟᱹᱫᱤᱵᱟᱹᱥᱤ ᱠᱚᱫᱚ ᱢᱟᱱᱮ ᱟᱠᱚᱣᱟᱜ ᱡᱟᱦᱟᱸ ᱡᱮ ᱨᱟᱡᱽᱱᱤᱛᱤ, ᱨᱟᱡᱽᱟᱹᱨᱤ ᱨᱮᱱᱟᱜ ᱡᱟᱦᱟᱸ ᱫᱟᱣ ᱚᱫᱷᱤᱠᱟᱨ ᱛᱟᱠᱚ, ᱚᱱᱟ ᱫᱚ ᱥᱚᱢᱯᱩᱨᱱᱚ ᱚᱪᱚᱜ ᱟᱠᱟᱜᱼᱟ, ᱢᱤᱫᱴᱟᱝ ᱦᱚᱸ ᱵᱟᱹᱱᱩᱜᱼᱟ᱾ ᱡᱟᱦᱟᱸ ᱟᱞᱮ ᱱᱚᱣᱟ ᱵᱷᱩᱵᱚᱱ ᱵᱞᱚᱠ, ᱠᱚᱝᱠᱨᱟᱦᱟᱴ ᱵᱞᱚᱠ ᱟᱨ ᱠᱟᱢᱟᱠᱠᱷᱟᱱᱚᱜᱚᱨ ᱟᱨ ᱯᱚᱨᱡᱚᱝᱜᱚ ᱵᱞᱚᱠ ᱛᱟᱦᱮᱸ ᱠᱟᱱᱟ, ᱚᱱᱟ ᱯᱚᱨᱡᱚᱝᱜᱚ ᱵᱞᱚᱠ ᱨᱮ 50% ᱟᱵᱟᱫᱤ ᱛᱟᱦᱮᱸ ᱠᱟᱱᱟ, ᱥᱤᱴ ᱮᱢ ᱞᱮᱫ ᱛᱟᱦᱮᱸᱫ ᱢᱟᱲᱟᱝ ᱰᱤᱠᱞᱟᱨᱮᱥᱚᱱ ᱨᱮ᱾ ᱱᱤᱭᱟᱹ ᱫᱷᱟᱣ ᱫᱚ ᱱᱚᱣᱟ ᱫᱚ ᱢᱩᱲᱟᱹᱯᱩᱡ ᱟᱠᱟᱫᱼᱟ, ᱥᱚᱢᱯᱩᱨᱱᱚ ᱢᱟᱛᱨᱟ ᱨᱮ ᱢᱟᱱᱮ ᱦᱟᱴᱟᱣ ᱟᱠᱟᱫᱼᱟ᱾ ᱚᱨᱛᱷᱟᱛ ᱱᱚᱰᱮ ᱩᱲᱤᱥᱥᱟ ᱱᱩᱭ ᱤᱞᱮᱠᱥᱚᱱ ᱟᱭᱳᱜᱽ ᱥᱚᱢᱯᱩᱨᱱᱚ ᱢᱟᱛᱨᱟ ᱨᱮ ᱱᱚᱣᱟ ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ ᱠᱩᱴᱷᱟᱹᱨᱜᱷᱟᱛ ᱟᱠᱟᱫᱼᱟᱭ, ᱟᱨ ᱦᱩᱭᱩᱜ ᱠᱟᱱᱟ ᱥᱤᱫᱷᱟᱹ ᱥᱚᱲᱚᱠ ᱢᱮᱱ ᱜᱟᱱᱚᱜᱼᱟ ᱡᱮ ᱟᱹᱫᱤᱵᱟᱹᱥᱤᱭᱟᱜ ᱥᱟᱝᱵᱤᱫᱷᱟᱱᱤᱠ ᱚᱫᱷᱤᱠᱟᱨ ᱫᱚᱭ ᱦᱚᱛᱭᱟ ᱟᱠᱟᱫᱼᱟ᱾ ᱱᱚᱣᱟ ᱵᱤᱨᱩᱫᱷ ᱠᱟᱛᱮ ᱛᱮᱦᱮᱧ ᱟᱹᱰᱤ ᱟᱭᱢᱟ ᱜᱮᱞᱮ ᱦᱮᱡᱼᱟ, ᱯᱨᱟᱭ ᱵᱞᱚᱠ ᱨᱮᱱ ᱡᱚᱛᱚ ᱜᱮᱠᱚ ᱦᱮᱡ ᱞᱮᱱ ᱛᱟᱦᱮᱸᱫ, ᱚᱱᱟ ᱟᱹᱨᱡᱤ ᱛᱮᱦᱮᱧ ᱞᱮ ᱮᱢ ᱠᱮᱜᱼᱟ ᱞᱮ, ᱫᱟᱹᱵᱤ ᱞᱮ ᱮᱢ ᱟᱠᱟᱫᱼᱟ ᱞᱮ᱾ ᱟᱨ ᱚᱱᱟ ᱥᱟᱞᱟᱜ ᱛᱮ ᱟᱞᱮ ᱯᱚᱧᱪᱟᱭᱮᱛ ᱞᱮᱵᱮᱞ ᱯᱟᱦᱴᱟ ᱠᱷᱚᱱ ᱦᱚᱸ ᱤᱢᱮᱞ ᱢᱟᱫᱽᱫᱷᱚᱢ ᱛᱮᱦᱚᱸ ᱥᱤᱫᱷᱟᱹ ᱥᱚᱲᱚᱠ ᱠᱚᱞᱮᱠᱴᱚᱨ ᱢᱤᱴ ᱠᱟᱛᱮ ᱦᱚᱸ, ᱩᱱᱤ ᱧᱟᱯᱟᱢ ᱠᱟᱛᱮ ᱦᱚᱸ ᱮᱢ ᱟᱠᱟᱱᱟ᱾ ᱟᱨ ᱛᱮᱦᱮᱧ ᱦᱚᱸ ᱱᱚᱣᱟ ᱫᱟᱨᱟᱭ ᱛᱮ ᱮᱢ ᱦᱩᱭᱩᱜ ᱠᱟᱱᱟ, ᱩᱯᱚᱡᱮᱞᱟᱯᱟᱞ ᱫᱟᱨᱟᱭ ᱛᱮ ᱮᱢ ᱦᱩᱭ ᱥᱟᱹᱛ ᱠᱮᱜᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱨᱮ ᱢᱮᱱᱟᱜ ᱧᱩᱛᱩᱢᱟᱱ ᱱᱮᱥᱟ ᱰᱮᱢ ᱥᱟᱦᱟᱨ ᱞᱟᱹᱜᱤᱫ ᱛᱮ ᱡᱟᱣ ᱥᱮᱨᱢᱟ ᱞᱮᱠᱟᱜᱮ ᱱᱮᱥ ᱦᱚᱸ ᱳᱰᱤᱥᱟ ᱯᱚᱱᱚᱛ ᱟᱨ ᱡᱷᱟᱲᱠᱷᱚᱸᱰ ᱯᱚᱱᱚᱛ ᱨᱤᱱ ᱟᱭᱢᱟ ᱧᱮᱧᱮᱞᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾